ᱥᱟᱱᱟᱢ ᱯᱟᱹᱴᱷᱩᱣᱟᱹ ᱥᱟᱶᱛᱮ ᱧᱮᱧᱮᱞᱤᱭᱟᱹ ᱠᱚ, ᱛᱮᱦᱮᱧᱟᱜ ᱱᱚᱣᱟ ᱠᱞᱟᱥ ᱨᱮ ᱥᱟᱹᱜᱩᱱ ᱫᱟᱨᱟᱢ᱾ ᱛᱚ ᱛᱮᱦᱮᱧ ᱟᱵᱚ ᱡᱟᱦᱟᱸ ᱱᱚᱣᱟ ᱠᱞᱟᱥ ᱨᱮᱵᱚᱱ ᱜᱟᱞᱚᱪᱟ, ᱚᱱᱟ ᱫᱚ ᱦᱩᱭᱩᱜ ᱠᱟᱱᱟ ᱱᱮᱭ ᱚᱱᱩᱢᱟᱱ ᱨᱮᱱᱟᱜ ᱵᱳᱭᱫᱷᱚ ᱢᱩᱨᱛᱤ᱾ ᱛᱚ ᱱᱚᱜᱼᱚᱭ ᱡᱮ ᱢᱮᱱ ᱦᱩᱭᱩᱜ ᱠᱟᱱᱟ ᱡᱮ ᱱᱮᱭ ᱚᱱᱩᱢᱟᱱ ᱨᱮᱱᱟᱜ ᱵᱳᱭᱫᱷᱚ ᱢᱩᱨᱛᱤ, ᱛᱚ ᱱᱮᱭ ᱚᱱᱩᱢᱟᱱ ᱨᱮᱱᱟᱜ ᱵᱳᱭᱫᱷᱚ ᱢᱩᱨᱛᱤ ᱢᱮᱱᱛᱮ ᱪᱮᱫ ᱵᱩᱡᱷᱟᱹᱜᱼᱟ? ᱛᱚ ᱱᱮᱭ ᱚᱱᱩᱢᱟᱱ ᱨᱮᱱᱟᱜ ᱵᱳᱭᱫᱷᱚ ᱢᱩᱨᱛᱤ ᱫᱚ ᱚᱱᱟᱜᱮ ᱡᱮ ᱱᱮᱭ ᱚᱱᱩᱢᱟᱱ ᱨᱮᱱᱟᱜ ᱵᱚᱪᱚᱱ ᱠᱚ ᱵᱷᱮᱜᱟᱨ ᱵᱷᱮᱜᱟᱨ ᱜᱩᱱ ᱟᱨ ᱯᱚᱨᱤᱢᱟᱱ ᱞᱮᱠᱟᱛᱮ ᱱᱮᱭ ᱨᱮᱱᱟᱜ ᱡᱟᱦᱟᱸ ᱟᱭᱢᱟ ᱞᱮᱠᱟᱱ ᱨᱩᱯ ᱥᱮ ᱜᱚᱲᱦᱚᱱ ᱧᱮᱞᱚᱜᱼᱟ, ᱱᱚᱣᱟ ᱜᱮ ᱦᱩᱭᱩᱜ ᱠᱟᱱᱟ ᱱᱮᱭ ᱨᱮᱱᱟᱜ ᱢᱩᱨᱛᱤ ᱫᱚ᱾ ᱛᱟᱦᱞᱮ ᱟᱵᱚ ᱵᱚᱱ ᱵᱟᱲᱟᱭᱟ ᱡᱟᱦᱟᱸ ᱟᱵᱚᱣᱟᱜ ᱯᱩᱱᱭᱟ ᱱᱤᱨᱚᱯᱮᱠᱠᱷᱚ ᱵᱚᱪᱚᱱ ᱢᱮᱱᱟᱜᱼᱟ, A, E, I, O, ᱱᱚᱣᱟ ᱱᱤᱨᱚᱯᱮᱠᱠᱷᱚ ᱵᱚᱪᱚᱱ ᱨᱮᱱᱟᱜ ᱟᱭᱢᱟ ᱞᱮᱠᱟᱱ ᱜᱩᱱ ᱢᱮᱱᱟᱜ ᱟᱠᱟᱫᱟ ᱟᱨ ᱟᱭᱢᱟ ᱞᱮᱠᱟᱱ ᱯᱚᱨᱤᱢᱟᱱ ᱢᱮᱱᱟᱜᱼᱟ᱾ ᱛᱟᱦᱞᱮ ᱚᱱᱟ ᱨᱮᱱᱟᱜ ᱵᱷᱮᱜᱟᱨ ᱠᱷᱟᱹᱛᱤᱨ ᱟᱱᱛᱮ ᱚᱱᱟ ᱵᱚᱪᱚᱱ ᱠᱚᱨᱮᱱᱟᱜ ᱜᱚᱲᱦᱚᱱ ᱥᱮ ᱨᱩᱯ ᱦᱚᱸ ᱵᱷᱮᱜᱟᱨᱚᱜᱼᱟ᱾ ᱚᱱᱟᱜᱮ ᱦᱩᱭᱩᱜ ᱠᱟᱱᱟ ᱪᱮᱫ? ᱚᱱᱟᱜᱮ ᱢᱩᱨᱛᱤ᱾ ᱢᱮᱱᱠᱷᱟᱱ ᱱᱚᱜᱼᱚᱭ ᱡᱮ ᱟᱨ ᱢᱤᱫ ᱠᱟᱛᱷᱟ ᱨᱚᱲᱚᱜ ᱠᱟᱱᱟ ᱡᱮ ᱵᱳᱭᱫᱷᱚ ᱢᱩᱨᱛᱤ, ᱵᱳᱭᱫᱷᱚ ᱢᱮᱱᱛᱮ ᱫᱚ ᱱᱚᱣᱟ ᱜᱮ, ᱱᱮᱭ ᱚᱱᱩᱢᱟᱱ ᱨᱮᱱᱟᱜ ᱡᱟᱦᱟᱸ ᱟᱹᱨᱤ ᱠᱚ ᱢᱮᱱᱟᱜ ᱟᱠᱟᱫᱟ, 10 ᱜᱚᱴᱟᱝ ᱟᱹᱨᱤ, ᱱᱚᱣᱟ ᱟᱹᱨᱤ ᱡᱩᱫᱤ ᱡᱚᱛᱷᱟᱛ ᱥᱟᱺᱦᱤᱡ ᱢᱟᱱᱟᱣ ᱵᱟᱛᱟᱣ ᱠᱟᱛᱮ ᱚᱱᱟ ᱱᱮᱭ ᱨᱮᱱᱟᱜ ᱜᱚᱲᱦᱚᱱ ᱥᱮ ᱵᱳᱭᱫᱷᱚᱛᱟ ᱚᱸᱰᱮ ᱵᱤᱪᱟᱹᱨᱚᱜᱼᱟ, ᱩᱱᱨᱮ ᱡᱩᱫᱤ ᱚᱱᱟ ᱡᱩᱠᱛᱤ ᱫᱚ ᱵᱳᱭᱫᱷᱚᱜᱼᱟ, ᱮᱸᱰᱮᱠᱷᱟᱱ ᱜᱮ ᱚᱱᱟ ᱫᱚ ᱵᱳᱭᱫᱷᱚ ᱢᱩᱨᱛᱤ ᱵᱚᱱ ᱢᱮᱱ ᱫᱟᱲᱮᱭᱟᱜᱼᱟ᱾ ᱟᱨ ᱡᱩᱫᱤ ᱟᱹᱨᱤ ᱠᱚ ᱡᱚᱛᱷᱟᱛ ᱥᱟᱺᱦᱤᱡ ᱵᱟᱭ ᱢᱟᱱᱟᱣ ᱵᱟᱛᱟᱣᱟ, ᱛᱟᱦᱚᱞᱮ ᱠᱷᱟᱱ ᱚᱱᱟ ᱫᱚ ᱚᱵᱳᱭᱫᱷᱚ ᱢᱮᱱᱛᱮ ᱞᱮᱠᱷᱟᱜᱼᱟ᱾ ᱛᱚ ᱚᱱᱮ ᱡᱟᱦᱟᱸ ᱵᱳᱭᱫᱷᱚ ᱢᱩᱨᱛᱤ, ᱟᱵᱚᱣᱟᱜ ᱵᱳᱭᱫᱷᱚ ᱢᱩᱨᱛᱤ ᱫᱚ ᱜᱩᱴ ᱨᱮ 109 ᱜᱚᱴᱟᱝ, ᱢᱮᱱᱫᱚ 19 ᱥᱮ 19ᱴᱤ ᱜᱩᱴ ᱨᱮ ᱢᱮᱱᱟᱜ ᱟᱠᱟᱫᱟ᱾ ᱚᱠᱟ ᱞᱮᱠᱟ ᱠᱟᱛᱮ? ᱱᱚᱣᱟ ᱫᱚ ᱟᱵᱚᱣᱟᱜ ᱱᱮᱭ ᱚᱱᱩᱢᱟᱱ ᱨᱮ ᱯᱩᱱᱭᱟ ᱥᱚᱝᱥᱛᱷᱟᱱ ᱧᱮᱞ ᱧᱟᱢᱚᱜᱼᱟ᱾ ᱯᱳᱭᱞᱳ ᱥᱚᱝᱥᱛᱷᱟᱱ, ᱫᱚᱥᱟᱨ ᱥᱚᱝᱥᱛᱷᱟᱱ, ᱛᱮᱥᱟᱨ ᱥᱚᱝᱥᱛᱷᱟᱱ ᱟᱨ ᱯᱩᱱᱟᱜ ᱥᱚᱝᱥᱛᱷᱟᱱ᱾ ᱱᱚᱣᱟ ᱥᱚᱝᱥᱛᱷᱟᱱ ᱫᱚ ᱟᱵᱚ ᱫᱚ ᱢᱟᱲᱟᱝ ᱨᱮᱵᱚᱱ ᱜᱟᱞᱚᱪ ᱟᱠᱟᱫᱟ᱾ ᱛᱚ ᱚᱱᱮ ᱡᱟᱦᱟᱸ ᱯᱩᱱᱭᱟ ᱥᱚᱝᱥᱛᱷᱟᱱ, ᱱᱚᱜᱼᱚ ᱱᱟ ᱞᱮᱠᱟᱛᱮ ᱵᱳᱭᱫᱷᱚ ᱢᱩᱨᱛᱤ ᱟᱵᱚ ᱛᱤᱱ ᱩᱱᱟᱹᱜ ᱵᱚᱱ ᱧᱟᱢᱟ? ᱡᱮ ᱜᱩᱴ ᱨᱮ 18 ᱜᱚᱴᱟᱝ᱾ ᱛᱚ ᱚᱱᱟ ᱠᱚᱫᱚ ᱚᱠᱟ ᱠᱚᱨᱮ? ᱯᱳᱭᱞᱳ ᱥᱚᱝᱥᱛᱷᱟᱱ ᱵᱚᱱ ᱧᱮᱞ ᱞᱮᱠᱷᱟᱱ ᱪᱮᱫ ᱵᱚᱱ ᱧᱮᱞᱟ? ᱡᱮ ᱯᱳᱭᱞᱳ ᱥᱚᱝᱥᱛᱷᱟᱱ ᱨᱮᱫᱚ ᱟᱵᱚ ᱵᱟᱨᱵᱟᱨᱟ, ᱥᱤᱞᱟᱨᱮᱱᱴ, ᱰᱮᱨᱤ ᱟᱨ ᱯᱷᱮᱨᱤᱭᱳ᱾ ᱜᱩᱴ ᱨᱮ ᱟᱵᱚ ᱛᱤᱱᱟᱹᱜ? ᱛᱤᱱᱟᱹᱜ ᱵᱚᱱ ᱧᱟᱢᱟ? ᱯᱩᱱ ᱜᱚᱴᱟᱝ ᱵᱳᱭᱫᱷᱚ ᱢᱩᱨᱛᱤ ᱵᱚᱱ ᱧᱟᱢᱟ᱾ ᱛᱟᱦᱞᱮ ᱯᱳᱭᱞᱳ ᱥᱚᱝᱥᱛᱷᱟᱱ ᱨᱮᱫᱚ ᱟᱵᱚ ᱜᱩᱴ ᱨᱮ ᱛᱤᱱ ᱜᱚᱴᱟᱝ ᱵᱚᱱ ᱧᱟᱢᱟ? ᱯᱩᱱ ᱜᱚᱴᱟᱝ᱾ ᱛᱚ ᱯᱳᱭᱞᱳ ᱥᱚᱝᱥᱛᱷᱟᱱ ᱫᱚ ᱚᱠᱟ ᱞᱮᱠᱟᱱᱟ? ᱚᱱᱟ ᱨᱮᱱᱟᱜ ᱜᱚᱲᱦᱚᱱ ᱫᱚ ᱱᱚᱜᱼᱚ ᱱᱚᱝᱠᱟ ᱡᱩᱫᱤ ᱦᱩᱭᱩᱜᱼᱟ, ᱱᱚᱰᱮ ᱫᱚ ᱛᱟᱦᱮᱱᱟ M, ᱱᱚᱰᱮ ᱦᱚᱸ ᱛᱟᱦᱮᱱᱟ M, ᱟᱨ ᱵᱟᱨᱭᱟ ᱡᱟᱦᱟᱸ ᱪᱮᱫ ᱪᱮᱫ ᱛᱟᱦᱮᱱᱟ? ᱢᱤᱫᱴᱟᱝ ᱫᱚ ᱥᱟᱫᱷᱭᱚ ᱯᱚᱫ ᱟᱨ ᱢᱤᱫᱴᱟᱝ ᱫᱚ ᱯᱚᱠᱠᱷᱚ ᱯᱚᱫ᱾ ᱛᱟᱦᱞᱮ ᱱᱚᱰᱮ ᱫᱚ ᱛᱟᱦᱮᱱᱟ ᱥᱟᱫᱷᱭᱚ ᱟᱨ ᱱᱚᱰᱮ ᱫᱚ ᱯᱚᱠᱠᱷᱚ᱾ ᱛᱟᱦᱞᱮ ᱱᱚᱜᱼᱚ ᱱᱚᱣᱟ ᱜᱚᱲᱦᱚᱱ ᱡᱩᱫᱤ ᱦᱩᱭᱩᱜᱼᱟ, ᱱᱚᱜᱼᱚ ᱱᱚᱝᱠᱟᱱᱟᱜ ᱜᱚᱲᱦᱚᱱ ᱨᱮᱫᱚ ᱛᱤᱱᱟᱹᱜ? ᱚᱱᱟ ᱯᱩᱱᱭᱟ ᱵᱳᱭᱫᱷᱚ ᱢᱩᱨᱛᱤ ᱨᱮᱱᱟᱜ ᱧᱩᱛᱩᱢ ᱦᱩᱭᱩᱜᱼᱟ, ᱧᱟᱢᱚᱜᱼᱟ, ᱯᱩᱱᱭᱟ ᱵᱳᱭᱫᱷᱚ ᱢᱩᱨᱛᱤ᱾ ᱫᱚᱥᱟᱨ ᱥᱚᱝᱥᱛᱷᱟᱱ ᱨᱮ ᱡᱩᱫᱤ ᱵᱚᱱ ᱧᱮᱞᱟ, ᱮᱸᱰᱮᱠᱷᱟᱱ ᱛᱤᱱᱟᱹᱜ ᱧᱟᱢᱚᱜᱼᱟ? ᱫᱚᱥᱟᱨ ᱥᱚᱝᱥᱛᱷᱟᱱ ᱨᱮᱦᱚᱸ ᱠᱮᱢᱮᱥᱴᱨᱮᱥ, ᱥᱤᱡᱟᱨᱤ, ᱯᱷᱮᱥᱴᱤᱱᱳ ᱟᱨ ᱵᱟᱨᱳᱠᱳ, ᱱᱚᱜᱼᱚ ᱱᱟ ᱯᱩᱱ ᱜᱚᱴᱟᱝ ᱱᱚᱰᱮ ᱵᱳᱭᱫᱷᱚ ᱢᱩᱨᱛᱤ ᱧᱟᱢᱚᱜᱼᱟ᱾ ᱱᱚᱜᱼᱚ ᱱᱚᱰᱮᱱᱟᱜ ᱡᱟᱦᱟᱸ ᱛᱮᱥᱟᱨ ᱨᱮᱱᱟᱜ ᱡᱟᱦᱟᱸ ᱥᱚᱝᱥᱛᱷᱟᱱ ᱨᱮᱱᱟᱜ ᱜᱚᱲᱦᱚᱱ, ᱚᱱᱟ ᱫᱚ ᱦᱩᱭᱩᱜᱼᱟ ᱱᱚᱰᱮ ᱡᱟᱦᱟᱸ ᱵᱚᱱ ᱧᱮᱞ ᱧᱟᱢᱮᱫᱼᱟ ᱡᱮ ᱱᱚᱣᱟ ᱠᱤᱱ ᱵᱟᱱᱟᱨ ᱜᱮ ᱦᱮᱛᱩ ᱯᱚᱫ ᱟᱨ ᱱᱚᱣᱟ ᱫᱚ ᱦᱩᱭᱩᱜ ᱠᱟᱱᱟ ᱥᱟᱫᱷᱭᱚ ᱯᱚᱫ, ᱱᱚᱣᱟ ᱫᱚ ᱦᱩᱭᱩᱜ ᱠᱟᱱᱟ ᱯᱚᱠᱠᱷᱚ ᱯᱚᱫ᱾ ᱴᱷᱤᱠ ᱠᱟᱱᱟ? ᱱᱚᱜᱼᱚ ᱱᱟ ᱫᱚ ᱦᱩᱭᱩᱜ ᱠᱟᱱᱟ ᱫᱚᱥᱟᱨ ᱥᱚᱝᱥᱛᱷᱟᱱ᱾ ᱱᱚᱜᱼᱚ ᱱᱟ ᱥᱚᱝᱥᱛᱷᱟᱱ ᱨᱮᱫᱚ ᱟᱵᱚ ᱛᱤᱱᱟᱹᱜ ᱵᱚᱱ ᱧᱟᱢᱟ? ᱯᱩᱱᱭᱟ ᱵᱳᱭᱫᱷᱚ ᱢᱩᱨᱛᱤ ᱵᱚᱱ ᱧᱟᱢᱟ᱾ ᱤᱱᱟᱹ ᱯᱚᱨᱮ ᱫᱚ ᱢᱮᱱᱟᱜ ᱠᱟᱫᱟ ᱛᱮᱥᱟᱨ ᱥᱚᱝᱥᱛᱷᱟᱱ᱾ ᱛᱮᱥᱟᱨ ᱥᱚᱝᱥᱛᱷᱟᱱ ᱨᱮ ᱟᱵᱚ ᱡᱩᱫᱤ ᱵᱚᱱ ᱧᱮᱞᱟ ᱡᱮ ᱛᱮᱥᱟᱨ ᱥᱚᱝᱥᱛᱷᱟᱱ ᱫᱚ ᱜᱩᱴ ᱨᱮ ᱛᱩᱨᱩᱭ ᱜᱚᱴᱟᱝ ᱥᱚᱝᱥᱛᱷᱟᱱ ᱟᱵᱚ ᱵᱚᱱ ᱧᱟᱢᱟ, ᱵᱳᱭᱫᱷᱚ ᱢᱩᱨᱛᱤ ᱵᱚᱱ ᱧᱟᱢᱟ, ᱥᱚᱝᱥᱛᱷᱟᱱ ᱫᱚ ᱵᱟᱝᱟ, ᱵᱳᱭᱫᱷᱚ ᱢᱩᱨᱛᱤ ᱵᱚᱱ ᱧᱟᱢᱟ᱾ ᱪᱮᱫ? ᱰᱨᱟᱯᱴᱤ, ᱰᱤᱥᱟᱢᱤᱥ, ᱫᱟᱛᱤᱥᱤ, ᱦᱮᱨᱤᱥᱚᱱ, ᱵᱳᱠᱟᱨᱰᱳ ᱟᱨ ᱯᱷᱞᱟᱯᱴᱚᱱ᱾ ᱜᱩᱴ ᱨᱮ ᱛᱩᱨᱩᱭ ᱜᱚᱴᱟᱝ ᱟᱵᱚ ᱪᱮᱫ ᱵᱚᱱ ᱧᱟᱢᱟ? ᱛᱩᱨᱩᱭ ᱜᱚᱴᱟᱝ ᱱᱚᱰᱮ ᱵᱳᱭᱫᱷᱚ ᱢᱩᱨᱛᱤ ᱨᱮᱱᱟᱜ ᱧᱩᱛᱩᱢ ᱟᱵᱚ ᱵᱚᱱ ᱧᱟᱢ ᱫᱟᱲᱮᱭᱟᱜᱼᱟ᱾ ᱦᱩᱭᱱᱟ? ᱡᱟᱦᱟᱸ ᱛᱮᱥᱟᱨ ᱨᱮᱱᱟᱜ ᱜᱚᱲᱦᱚᱱ, ᱴᱷᱤᱠ ᱱᱚᱜᱼᱚ ᱱᱟ ᱨᱮᱱᱟᱜ ᱡᱟᱦᱟᱸ ᱫᱚ ᱫᱚᱥᱟᱨ ᱨᱮᱱᱟᱜ ᱡᱟᱦᱟᱸ ᱥᱚᱝᱥᱛᱷᱟᱱ, ᱚᱱᱟ ᱨᱮᱱᱟᱜ ᱴᱷᱤᱠ ᱮᱠᱫᱚᱢ ᱮᱠᱟᱞ ᱩᱞᱴᱟᱹ, ᱩᱞᱴᱟᱹ ᱪᱤᱛᱟᱹᱨ᱾ ᱡᱟᱦᱟᱸ ᱛᱟᱦᱮᱸ ᱠᱟᱱᱟ ᱫᱚᱥᱟᱨ ᱥᱚᱝᱥᱛᱷᱟᱱ, ᱚᱱᱟ ᱨᱮᱱᱟᱜ ᱴᱷᱤᱠ ᱮᱠᱟᱞ ᱩᱞᱴᱟᱹ ᱪᱤᱛᱟᱹᱨ ᱢᱮᱱᱟᱜᱼᱟ᱾ ᱦᱩᱭ ᱠᱟᱱᱟ? ᱛᱟᱦᱞᱮ ᱱᱚᱣᱟ ᱫᱚ ᱦᱩᱭᱩᱜ ᱠᱟᱱᱟ ᱛᱮᱥᱟᱨ ᱥᱚᱝᱥᱛᱷᱟᱱ᱾ ᱱᱚᱜᱼᱚ ᱱᱚᱝᱠᱟᱱ ᱥᱚᱝᱥᱛᱷᱟᱱ ᱦᱩᱭ ᱞᱮᱱᱠᱷᱟᱱ ᱚᱸᱰᱮ ᱫᱚ ᱟᱵᱚ ᱜᱩᱴ ᱨᱮ ᱛᱩᱨᱩᱭ ᱜᱚᱴᱟᱝ ᱵᱩᱫᱽᱫᱷᱚ ᱢᱩᱨᱛᱤ ᱨᱮᱱᱟᱜ ᱧᱩᱛᱩᱢ ᱵᱚᱱ ᱧᱟᱢ ᱫᱟᱲᱮᱭᱟᱜᱼᱟ᱾ ᱤᱱᱟᱹ ᱯᱚᱨ ᱦᱩᱭᱩᱜ ᱠᱟᱱᱟ ᱯᱩᱱ ᱥᱚᱝᱥᱛᱷᱟᱱ᱾ ᱯᱩᱱ ᱥᱚᱝᱥᱛᱷᱟᱱ ᱨᱮᱫᱚ ᱵᱨᱟᱢᱟᱱᱴᱤᱯ, ᱠᱮᱢᱮᱱᱮᱥ, ᱰᱤᱢᱟᱨᱤᱥ, ᱯᱷᱮᱥᱟᱯᱳ ᱟᱨ ᱯᱷᱮᱨᱤᱥᱚᱱ᱾ ᱜᱩᱴ ᱨᱮ ᱢᱚᱬᱮ ᱜᱚᱴᱟᱝ ᱵᱳᱫᱽᱫᱷᱚ ᱢᱩᱨᱛᱤ ᱧᱟᱢᱚᱜᱼᱟ᱾ ᱜᱩᱴ ᱨᱮ ᱢᱚᱬᱮ ᱜᱚᱴᱟᱝ᱾ ᱡᱟᱦᱟᱸ ᱯᱩᱱ ᱥᱚᱝᱥᱛᱷᱟᱱ, ᱯᱩᱱ ᱥᱚᱝᱥᱛᱷᱟᱱ ᱨᱮᱱᱟᱜ ᱜᱚᱲᱦᱚᱱ ᱫᱚ, ᱚᱱᱟ ᱫᱚ ᱡᱟᱦᱟᱸ ᱫᱚ ᱟᱵᱚ ᱮᱠᱟᱞᱛᱮ ᱡᱮᱰ ᱞᱮᱠᱟ, ᱱᱚᱰᱮ ᱡᱟᱦᱟᱸ ᱥᱚᱝᱥᱛᱷᱟᱱ ᱠᱚ ᱟᱵᱚ ᱵᱚᱱ ᱵᱟᱲᱟᱭᱟ ᱡᱮ ᱥᱚᱝᱥᱛᱷᱟᱱ ᱫᱚ ᱪᱮᱫ, ᱦᱮᱛᱩ ᱯᱚᱫ ᱨᱮᱱᱟᱜ ᱚᱵᱚᱥᱛᱷᱟᱱ ᱥᱮ ᱴᱷᱟᱶ ᱞᱮᱠᱟᱛᱮ ᱱᱚᱣᱟ ᱥᱚᱝᱥᱛᱷᱟᱱ ᱠᱚᱫᱚ ᱜᱚᱲᱦᱚᱱ ᱟᱠᱟᱱᱟ᱾ ᱟᱨ ᱚᱱᱮ ᱚᱱᱟ ᱥᱚᱝᱥᱛᱷᱟᱱ ᱠᱚ ᱛᱟᱞᱟ ᱛᱮᱜᱮ ᱚᱱᱟ ᱵᱳᱫᱽᱫᱷᱚ ᱢᱩᱨᱛᱤ ᱠᱚ ᱢᱤᱫᱴᱟᱝ ᱢᱤᱫᱴᱟᱝ ᱦᱩᱭ ᱟᱠᱟᱱᱟ᱾ ᱛᱚ ᱱᱚᱣᱟ ᱡᱟᱦᱟᱸ ᱵᱳᱫᱽᱫᱷᱚ ᱢᱩᱨᱛᱤ ᱟᱵᱚ ᱵᱚᱱ ᱧᱟᱢ ᱮᱫᱟ, ᱛᱚ ᱚᱱᱟ ᱵᱳᱫᱽᱫᱷᱚ ᱢᱩᱨᱛᱤ ᱚᱠᱟ ᱞᱮᱠᱟᱨᱮ ᱱᱚᱝᱠᱟᱱ ᱧᱩᱛᱩᱢ ᱫᱚ ᱦᱩᱭᱩᱜ ᱠᱟᱱᱟ? ᱡᱩᱫᱤ ᱢᱤᱫᱴᱟᱝ ᱫᱟᱹᱭᱠᱟᱹ ᱵᱚᱱ ᱧᱮᱞᱟ, ᱮᱸᱰᱮᱠᱷᱟᱱ ᱱᱚᱰᱮ ᱡᱟᱦᱟᱸ ᱢᱮᱱᱟᱜ ᱟᱠᱟᱫᱟ ᱡᱮ ᱥᱟᱱᱟᱢ M ᱦᱩᱭᱩᱜ ᱠᱟᱱᱟ P, ᱥᱟᱱᱟᱢ S ᱦᱩᱭᱩᱜ ᱠᱟᱱᱟ M, ᱚᱛᱚᱭᱮᱵ S ᱦᱩᱭᱩᱜ ᱠᱟᱱᱟ P᱾ ᱧᱟᱢ ᱟᱠᱟᱱᱟ ᱛᱚ? ᱱᱚᱜᱼᱚ ᱱᱚᱰᱮ ᱡᱩᱫᱤ ᱵᱚᱱ ᱧᱮᱞᱟ, ᱢᱩᱲᱩᱫ ᱡᱩᱠᱛᱤ ᱦᱚᱸ A ᱵᱚᱪᱚᱱ, ᱫᱚᱥᱟᱨ ᱡᱩᱠᱛᱤ ᱦᱚᱸ A ᱵᱚᱪᱚᱱ ᱟᱨ ᱥᱤᱫᱽᱫᱷᱟᱱᱛᱚ ᱦᱚᱸ A ᱵᱚᱪᱚᱱ᱾ ᱢᱮᱱᱫᱚ ᱱᱚᱜᱼᱚ ᱱᱟ ᱯᱮᱭᱟ ᱜᱮ ᱟᱵᱚᱣᱟᱜ ᱫᱚ ᱪᱮᱫ ᱠᱟᱱᱟ? A ᱵᱚᱪᱚᱱ ᱟᱵᱚ ᱱᱚᱰᱮ ᱵᱚᱱ ᱧᱟᱢ ᱟᱠᱟᱫᱟ᱾ ᱡᱩᱫᱤ ᱱᱚᱣᱟ ᱨᱮᱱᱟᱜ ᱥᱚᱝᱥᱛᱷᱟᱱ ᱟᱵᱚ ᱵᱚᱱ ᱧᱮᱞᱟ, ᱮᱸᱰᱮᱠᱷᱟᱱ ᱱᱚᱰᱮ ᱢᱮᱱᱟᱭᱟ ᱦᱮᱛᱩᱯᱚᱫ ᱟᱨ ᱱᱚᱜᱼᱚ ᱱᱚᱰᱮ ᱢᱮᱱᱟᱭᱟ ᱦᱮᱛᱩᱯᱚᱫ᱾ ᱱᱩᱜᱼᱩ ᱱᱩᱠᱤᱱ ᱦᱮᱛᱩᱯᱚᱫᱟᱜ, ᱢᱟᱱᱮ ᱱᱩᱭ ᱦᱮᱛᱩᱯᱚᱫ ᱢᱤᱫᱴᱟᱝ ᱱᱤᱨᱚᱯᱮᱠᱠᱷᱚ ᱱᱚᱭ ᱨᱮ ᱯᱮᱭᱟ ᱯᱚᱫ ᱛᱟᱦᱮᱱᱟ, ᱛᱟᱦᱞᱮ ᱯᱮᱭᱟ ᱯᱚᱫ ᱨᱮᱜᱮ ᱵᱟᱨ ᱫᱷᱟᱣ ᱠᱟᱛᱮ ᱵᱮᱵᱚᱦᱟᱨᱚᱜᱼᱟ᱾ ᱟᱨ ᱦᱮᱛᱩᱯᱚᱫ ᱨᱮᱱᱟᱜ ᱚᱵᱚᱥᱛᱷᱟᱱ ᱞᱮᱠᱟᱛᱮ ᱪᱮᱫ ᱢᱤᱫᱴᱟᱝ ᱥᱚᱝᱥᱛᱷᱟᱱ ᱛᱮᱭᱟᱨᱚᱜᱼᱟ᱾ ᱛᱟᱦᱞᱮ ᱱᱚᱜᱼᱚ ᱱᱟ ᱥᱚᱝᱥᱛᱷᱟᱱ ᱡᱩᱫᱤ ᱱᱤᱛᱚᱜ ᱵᱚᱱ ᱧᱮᱞᱟ, ᱪᱮᱫ ᱞᱮᱠᱟ ᱧᱮᱞ ᱧᱟᱢᱚᱜᱼᱟ ᱡᱮ M, ᱱᱚᱣᱟ ᱦᱩᱭᱩᱜ ᱠᱟᱱᱟ P ᱟᱨ S, ᱱᱚᱣᱟ ᱦᱩᱭᱩᱜ ᱠᱟᱱᱟ M᱾ ᱦᱩᱭᱱᱟ? ᱛᱟᱦᱞᱮ ᱱᱚᱣᱟ ᱟᱵᱚ ᱪᱮᱫ ᱞᱮᱠᱟ ᱵᱚᱱ ᱧᱟᱢᱟ? ᱢᱮᱱᱫᱚ ᱪᱮᱫ ᱠᱟᱱᱟ ᱡᱮ ᱟᱵᱚᱣᱟᱜ ᱡᱟᱦᱟᱸ ᱥᱚᱝᱥᱛᱷᱟᱱ, ᱮᱠᱟᱞ ᱯᱳᱭᱞᱳ ᱥᱚᱝᱥᱛᱷᱟᱱ ᱧᱟᱢ ᱟᱠᱟᱱᱟ᱾ ᱛᱟᱦᱞᱮ ᱯᱳᱭᱞᱳ ᱥᱚᱝᱥᱛᱷᱟᱱ ᱨᱮ ᱯᱮᱭᱟ ᱵᱚᱪᱚᱱ ᱢᱮᱱᱟᱜ ᱟᱠᱟᱫᱟ᱾ ᱱᱚᱜᱼᱚ ᱱᱚᱝᱠᱟᱱᱟᱜ ᱧᱩᱛᱩᱢ ᱪᱮᱫ ᱢᱮᱱᱟᱜ ᱟᱠᱟᱫᱟ ᱵᱚᱱ ᱧᱮᱞ᱾ ᱱᱚᱜᱼᱚ ᱱᱚᱰᱮ ᱢᱤᱫᱴᱟᱝ A ᱵᱚᱪᱚᱱ, ᱱᱚᱜᱼᱚ ᱱᱚᱰᱮ ᱢᱤᱫᱴᱟᱝ A ᱵᱚᱪᱚᱱ, ᱱᱚᱜᱼᱚ ᱱᱚᱰᱮ ᱢᱤᱫᱴᱟᱝ A ᱵᱚᱪᱚᱱ᱾ ᱛᱟᱦᱞᱮ ᱡᱟᱦᱟᱸ ᱵᱟᱨ ᱵᱟᱨᱟ, ᱱᱚᱜᱼᱚ ᱱᱟ ᱵᱟᱨᱵᱟᱨᱟ ᱨᱮ ᱟᱵᱚ ᱵᱚᱱ ᱧᱮᱞᱟ ᱡᱮ ᱯᱮᱭᱟ ᱵᱚᱪᱚᱱ ᱢᱮᱱᱟᱜ ᱟᱠᱟᱫᱟ᱾ ᱛᱟᱦᱞᱮ ᱱᱚᱜᱼᱚᱭ ᱢᱤᱫᱴᱟᱝ ᱮ ᱵᱚᱪᱚᱱ, ᱱᱚᱜᱼᱚᱭ ᱢᱤᱫᱴᱟᱝ, ᱱᱚᱜᱼᱚᱭ ᱢᱤᱫᱴᱟᱝ᱾ ᱛᱟᱦᱞᱮ ᱱᱚᱜᱼᱚᱭ ᱡᱮ ᱯᱮᱭᱟ ᱵᱚᱪᱚᱱ ᱢᱮᱱᱟᱜ ᱟᱠᱟᱫᱟ, ᱱᱚᱜᱼᱚ ᱱᱟ ᱵᱚᱪᱚᱱ ᱠᱚ ᱟᱛᱮᱫ ᱜᱮ ᱱᱚᱰᱮ ᱧᱩᱛᱩᱢ ᱫᱚ ᱛᱷᱟᱯᱚᱱ ᱟᱠᱟᱱᱟ᱾ ᱛᱟᱦᱞᱮ ᱟᱵᱚ ᱵᱚᱱ ᱧᱮᱞᱟ ᱡᱮ ᱡᱚᱠᱷᱚᱱ ᱢᱤᱫᱴᱟᱝ ᱱᱤᱨᱚᱯᱮᱠᱠᱷᱚ ᱱᱟᱭ ᱟᱵᱚ ᱚᱱᱟ ᱵᱚᱱ ᱵᱤᱪᱟᱹᱨᱟ, ᱚᱱᱟ ᱨᱮᱱᱟᱜ ᱥᱚᱝᱥᱛᱷᱟᱱ ᱟᱵᱚ ᱵᱚᱱ ᱧᱟᱢᱟ ᱞᱟᱦᱟᱛᱮ᱾ ᱥᱚᱝᱥᱛᱷᱟᱱ ᱧᱟᱢ ᱠᱟᱛᱮ ᱚᱸᱰᱮ ᱵᱚᱱ ᱧᱮᱞᱟ ᱡᱮ ᱚᱱᱟ ᱥᱚᱝᱥᱛᱷᱟᱱ ᱨᱮᱫᱚ ᱛᱤᱱᱟᱹᱜ ᱜᱟᱱ ᱵᱚᱪᱚᱱ, ᱪᱮᱫ ᱪᱮᱫ ᱵᱚᱪᱚᱱ ᱢᱮᱱᱟᱜ ᱟᱠᱟᱫᱟ᱾ ᱛᱟᱦᱞᱮ ᱥᱚᱝᱥᱛᱷᱟᱱ ᱵᱚᱱ ᱧᱟᱢ ᱞᱮᱠᱷᱟᱱ ᱜᱮ ᱟᱵᱚ ᱵᱚᱱ ᱧᱟᱢᱟ ᱡᱮ ᱚᱱᱟ ᱥᱚᱝᱥᱛᱷᱟᱱ ᱨᱮᱫᱚ ᱪᱮᱫ ᱪᱮᱫ ᱢᱮᱱᱟᱜ ᱟᱠᱟᱫᱟ, ᱟᱨ ᱱᱚᱰᱮ ᱡᱟᱦᱟᱸ ᱵᱚᱪᱚᱱ ᱠᱚ ᱮᱠᱫᱚᱢ ᱚᱱᱟ ᱥᱟᱶᱛᱮ ᱯᱩᱨᱟᱹ ᱢᱤᱞᱟᱹᱣ ᱩᱛᱟᱹᱨᱚᱜ ᱛᱟᱵᱚᱱᱟ᱾ ᱢᱮᱱᱠᱷᱟᱱ ᱢᱩᱪᱟᱹᱫ ᱨᱮ ᱡᱟᱦᱟᱸ ᱧᱮᱞᱚᱜ ᱠᱟᱱᱟ, ᱚᱱᱟ ᱥᱤᱫᱽᱫᱷᱟᱱᱛᱚ ᱫᱚ ᱠᱤᱱᱛᱩ ᱚᱱᱟ ᱫᱚ ᱵᱟᱭ ᱞᱮᱠᱷᱟᱜᱼᱟ ᱥᱚᱝᱥᱛᱷᱟᱱ ᱨᱮ᱾ ᱪᱮᱫᱟᱜ ᱥᱮ ᱱᱚᱰᱮ ᱫᱚ ᱦᱮᱛᱩ ᱯᱚᱫ ᱨᱮᱱᱟᱜ ᱚᱵᱚᱥᱛᱷᱟᱱ ᱥᱮ ᱴᱷᱟᱶ ᱞᱮᱠᱟ ᱛᱮᱜᱮ ᱱᱚᱰᱮ ᱢᱩᱨᱛᱤ ᱫᱚ ᱛᱮᱭᱟᱨ ᱟᱠᱟᱱᱟ᱾ ᱟᱨ ᱱᱚᱣᱟ ᱞᱮᱠᱟ ᱛᱮᱜᱮ ᱱᱚᱰᱮ ᱟᱵᱚ ᱵᱳᱭᱫᱷᱚ ᱢᱩᱨᱛᱤ ᱫᱚ 19 ᱜᱚᱴᱟᱝ ᱵᱚᱱ ᱧᱟᱢᱟ᱾ ᱛᱟᱦᱞᱮ ᱱᱚᱜᱼᱚ ᱱᱚᱝᱠᱟ ᱠᱟᱛᱮ ᱟᱵᱚ ᱪᱮᱫ ᱵᱚᱱ ᱪᱤᱠᱟᱹᱭᱟ ᱡᱮ ᱚᱠᱟ ᱥᱚᱝᱥᱛᱷᱟᱱ ᱨᱮᱱᱟᱜ ᱢᱩᱨᱛᱤ, ᱵᱳᱭᱫᱷᱚ ᱢᱩᱨᱛᱤ ᱪᱮᱫ ᱦᱩᱭᱩᱜᱼᱟ, ᱛᱟᱦᱞᱮ ᱱᱚᱣᱟ ᱫᱚ ᱛᱤᱨᱮ ᱦᱩᱭᱩᱜᱼᱟ? ᱡᱩᱫᱤ ᱱᱚᱜᱼᱚ ᱱᱟ ᱡᱟᱦᱟᱸ ᱟᱵᱚᱣᱟᱜ ᱱᱤᱨᱚᱯᱮᱠᱠᱷᱚ ᱱᱟᱭ, ᱱᱩᱭ ᱡᱩᱫᱤ ᱱᱚᱣᱟ ᱡᱩᱠᱛᱤ ᱡᱩᱫᱤ ᱟᱵᱚᱣᱟᱜ ᱱᱟᱭ ᱟᱹᱨᱤ ᱡᱚᱛᱷᱟᱛ ᱥᱟᱺᱦᱤᱡ ᱮ ᱢᱟᱱᱟᱣ ᱵᱟᱛᱟᱣᱟ ᱟᱨ ᱱᱚᱣᱟ ᱡᱩᱠᱛᱤ ᱡᱩᱫᱤ ᱟᱵᱚᱣᱟᱜ ᱵᱳᱭᱫᱷᱚ ᱦᱩᱭᱩᱜᱼᱟ, ᱮᱸᱰᱮᱠᱷᱟᱱ ᱜᱮ ᱱᱚᱣᱟ ᱯᱳᱭᱞᱳ ᱥᱚᱝᱥᱛᱷᱟᱱ ᱨᱮᱱᱟᱜ ᱵᱳᱭᱫᱷᱚ ᱢᱩᱨᱛᱤ ᱵᱟᱨᱵᱟᱨᱟ ᱵᱚᱱ ᱧᱟᱢ ᱫᱟᱲᱮᱭᱟᱜᱼᱟ᱾ ᱛᱟᱦᱞᱮ ᱱᱚᱜᱼᱚ ᱱᱚᱝᱠᱟ ᱠᱟᱛᱮ ᱟᱵᱚ ᱢᱩᱨᱛᱤ ᱵᱚᱱ ᱩᱰᱩᱠᱟ ᱟᱨ ᱡᱩᱫᱤ ᱵᱳᱭᱫᱷᱚᱜ ᱛᱟᱵᱚᱱᱟ, ᱮᱸᱰᱮᱠᱷᱟᱱ ᱜᱮ ᱵᱳᱭᱫᱷᱚ ᱢᱩᱨᱛᱤ ᱵᱚᱱ ᱧᱟᱢᱟ᱾ ᱡᱩᱫᱤ ᱚᱵᱳᱭᱫᱷᱚᱜᱼᱟ, ᱯᱮᱭᱟ ᱵᱚᱪᱚᱱ ᱛᱟᱦᱮᱸ ᱠᱟᱛᱮ ᱨᱮᱦᱚᱸ ᱠᱤᱱᱛᱩ ᱚᱱᱟ ᱫᱚ ᱵᱳᱭᱫᱷᱚ ᱢᱩᱨᱛᱤ ᱛᱤᱥ ᱦᱚᱸ ᱧᱩᱛᱩᱢ ᱵᱟᱭ ᱧᱟᱢ ᱫᱟᱲᱮᱭᱟᱜᱼᱟ᱾ ᱪᱮᱫᱟᱜ ᱥᱮ ᱩᱱᱤ ᱫᱚ ᱱᱟᱭ ᱨᱮᱱᱟᱜ ᱡᱟᱦᱟᱸ 10 ᱜᱚᱴᱟᱝ ᱟᱹᱨᱤ, ᱱᱩᱭ ᱢᱟᱱᱟᱣ ᱵᱟᱛᱟᱣ ᱠᱟᱛᱮ ᱵᱟᱭ ᱥᱮᱱ ᱟᱠᱟᱱᱟ ᱥᱮ ᱢᱟᱱᱟᱣ ᱵᱟᱛᱟᱣ ᱠᱟᱛᱮ ᱵᱟᱝ ᱜᱚᱲᱦᱚᱱ ᱟᱠᱟᱱᱟ᱾ ᱚᱱᱟ ᱠᱷᱟᱹᱛᱤᱨ ᱦᱩᱭᱱᱟ᱾ ᱛᱟᱦᱞᱮ ᱱᱚᱜᱼᱚ ᱱᱚᱝᱠᱟ ᱠᱟᱛᱮ ᱟᱵᱚᱣᱟᱜ ᱡᱟᱦᱟᱸ ᱵᱳᱭᱫᱷᱚ ᱢᱩᱨᱛᱤ 19 ᱜᱚᱴᱟᱝ, ᱚᱱᱟ ᱟᱵᱚ ᱵᱚᱱ ᱫᱤᱥᱟᱹ ᱫᱚᱦᱚ ᱠᱟᱜᱼᱟ᱾ ᱛᱟᱦᱞᱮ ᱯᱳᱭᱞᱳ ᱥᱚᱝᱥᱛᱷᱟᱱ ᱨᱮᱫᱚ ᱯᱩᱱᱭᱟ, ᱫᱚᱥᱟᱨ ᱥᱚᱝᱥᱛᱷᱟᱱ ᱨᱮ ᱯᱩᱱᱭᱟ, ᱛᱮᱥᱟᱨᱟᱜ ᱨᱮᱫᱚ ᱛᱩᱨᱩᱭ ᱜᱚᱴᱟᱝ ᱟᱨ ᱯᱩᱱᱟᱜ ᱨᱮᱫᱚ ᱢᱚᱬᱮ ᱜᱚᱴᱟᱝ᱾ ᱜᱩᱴ ᱨᱮ ᱟᱵᱚ 19 ᱜᱚᱴᱟᱝ ᱵᱳᱭᱫᱷᱚ ᱢᱩᱨᱛᱤ᱾ ᱟᱨ ᱚᱱᱟ ᱵᱳᱭᱫᱷᱚ ᱢᱩᱨᱛᱤ ᱠᱚᱫᱚ ᱟᱵᱚ ᱢᱚᱡᱽ ᱛᱮᱵᱚᱱ ᱫᱤᱥᱟᱹ ᱫᱚᱦᱚ ᱠᱟᱜᱼᱟ᱾ ᱟᱨ ᱡᱚᱠᱷᱚᱱ ᱟᱵᱚ ᱵᱳᱭᱫᱷᱚᱛᱟ ᱵᱚᱱ ᱵᱤᱪᱟᱹᱨᱟ, ᱩᱱ ᱚᱠᱛᱚ ᱡᱩᱠᱛᱤ ᱵᱳᱭᱫᱷᱚ ᱞᱮᱱᱠᱷᱟᱱ ᱚᱸᱰᱮ ᱢᱤᱫᱴᱟᱝ ᱵᱳᱭᱫᱷᱚ ᱢᱩᱨᱛᱤ ᱧᱩᱛᱩᱢ ᱟᱵᱚ ᱚᱵᱚᱥᱥᱳᱭ ᱵᱚᱱ ᱚᱞᱟ᱾ ᱵᱩᱡᱷᱟᱹᱣ ᱠᱟᱱᱟ? ᱛᱚ ᱱᱚᱣᱟ ᱵᱳᱭᱫᱷᱚ ᱢᱩᱨᱛᱤ ᱢᱤᱫᱴᱮᱡ ᱫᱤᱥᱟᱹ ᱠᱟᱛᱮ ᱵᱚᱱ ᱯᱮ᱾ ᱛᱟᱭᱚᱢ ᱫᱟᱨᱟᱢ ᱱᱚᱣᱟ ᱵᱳᱭᱫᱷᱚ ᱢᱩᱨᱛᱤ ᱨᱮᱱᱟᱜ ᱢᱤᱫᱴᱟᱝ ᱚᱱᱚᱬᱦᱮ ᱵᱟᱝᱠᱷᱟᱱ ᱥᱮᱨᱮᱧ ᱛᱟᱞᱟᱛᱮ ᱟᱨᱚᱧ ᱥᱚᱫᱚᱨ ᱟᱵᱚᱱᱟ᱾ ᱛᱚ ᱛᱮᱦᱮᱧᱟᱜ ᱜᱟᱞᱚᱪ ᱫᱚ ᱢᱟ ᱮᱱᱠᱷᱟᱱ ᱤᱱᱟᱹᱜ ᱜᱮ᱾ ᱥᱟᱱᱟᱢ ᱠᱚ ᱱᱟᱯᱟᱭ ᱛᱮ ᱛᱟᱦᱮᱱ ᱛᱟᱵᱚᱱ ᱯᱮ᱾ ᱢᱮᱱᱠᱷᱟᱱ